ᱦᱮᱞᱳ ᱯᱷᱨᱮᱱᱰ, ᱤᱧ ᱥᱚᱯᱚᱱ ᱥᱚᱨᱮᱱ, ᱤᱧᱟᱹᱜ ᱱᱚᱣᱟ ᱤᱭᱩᱴᱤᱭᱩᱵ ᱪᱮᱱᱮᱞ ᱨᱮ ᱟᱯᱮ ᱡᱚᱛᱚ ᱦᱚᱲ ᱥᱣᱟᱜᱚᱛ ᱤᱧ ᱮᱢᱟ ᱯᱮ ᱠᱟᱱᱟ᱾ ᱛᱚ ᱯᱷᱨᱮᱱᱰ, ᱛᱤᱦᱤᱧ ᱫᱮᱞᱟ ᱢᱤᱫᱴᱮᱡ ᱡᱤᱱᱤᱥ ᱵᱚᱱ ᱰᱤᱥᱠᱟᱥ ᱠᱟᱜ ᱞᱮᱜᱮ, ᱥᱮᱴᱟ ᱦᱩᱭᱩᱜ ᱠᱟᱱᱟ ᱠᱚᱱᱯᱷᱤᱰᱮᱱᱴ᱾ ᱦᱮᱸ ᱯᱷᱨᱮᱱᱰ, ᱡᱚᱛᱚ ᱦᱚᱲ ᱵᱚᱱ ᱵᱟᱲᱟᱭ ᱜᱮᱭᱟ ᱡᱮ ᱠᱚᱱᱯᱷᱤᱰᱮᱱᱴ ᱢᱤᱫᱴᱮᱱ ᱡᱤᱱᱤᱥ ᱠᱟᱱᱟ ᱥᱮ ᱢᱤᱫᱴᱮᱱ ᱠᱟᱛᱷᱟ ᱠᱟᱱᱟ, ᱡᱮᱴᱟ ᱵᱤᱵᱷᱤᱱᱱᱚ ᱦᱚᱲᱟᱜ ᱠᱟᱛᱷᱟ ᱥᱮ ᱵᱤᱵᱷᱤᱱᱱᱚ ᱦᱚᱲᱟᱜ ᱢᱚᱪᱟ ᱨᱮᱵᱚᱱ ᱟᱸᱡᱚᱢ ᱠᱟᱫᱟ, ᱥᱮ ᱵᱤᱵᱷᱤᱱᱱᱚ ᱡᱟᱭᱜᱟ ᱨᱮ ᱦᱚᱲ ᱠᱚ ᱜᱟᱞᱢᱟᱨᱟᱜ ᱠᱟᱱᱟ, ᱚᱱᱟ ᱛᱷᱨᱩ ᱛᱮᱵᱚᱱ ᱟᱸᱡᱚᱢ ᱠᱟᱫᱟ ᱡᱮ ᱠᱚᱱᱯᱷᱤᱰᱮᱱᱴ, ᱦᱚᱲᱟᱜ ᱢᱚᱪᱟ ᱨᱮᱵᱚᱱ ᱟᱸᱡᱚᱢ ᱠᱟᱫᱟ ᱡᱮ ᱠᱚᱱᱯᱷᱤᱰᱮᱱᱴ ᱢᱤᱫᱴᱮᱱ ᱡᱤᱱᱤᱥ ᱢᱮᱱᱟᱜ ᱠᱟᱫᱟ᱾ ᱵᱟᱴ ᱤᱧᱟᱹᱜ ᱢᱚᱱᱮ ᱨᱮ ᱥᱚᱝᱥᱚᱭ ᱦᱩᱭᱩᱜ ᱠᱟᱱᱟ ᱥᱮ ᱠᱚᱱᱯᱷᱤᱭᱩᱡᱽ ᱡᱟᱱᱟᱢᱚᱜ ᱠᱟᱱᱟ ᱡᱚᱛᱚ, ᱡᱮ ᱥᱟᱨᱟ ᱠᱚᱱᱯᱷᱤᱰᱮᱱᱴ, ᱦᱚᱲ ᱠᱚ ᱢᱮᱱᱫᱟ ᱠᱚᱱᱯᱷᱤᱰᱮᱱᱴ, ᱵᱟᱴ ᱠᱚᱱᱯᱷᱤᱰᱮᱱᱴ ᱡᱤᱱᱤᱥᱴᱟ ᱪᱮᱫ ᱠᱟᱱᱟ? ᱦᱮᱸ ᱯᱷᱨᱮᱱᱰ, ᱱᱤᱭᱟᱹ ᱠᱚᱱᱯᱷᱤᱰᱮᱱᱴ ᱡᱤᱱᱤᱥ ᱟᱭᱢᱟ ᱦᱚᱲ ᱮᱠᱷᱚᱱᱳ ᱯᱚᱨᱡᱚᱱᱛᱚ ᱵᱟᱵᱚᱱ ᱵᱩᱡᱽ ᱠᱟᱫᱟ᱾ ᱥᱳ ᱫᱮᱞᱟ ᱱᱤᱭᱟᱹ ᱠᱚᱱᱯᱷᱤᱰᱮᱱᱴ ᱡᱤᱱᱤᱥᱴᱟ ᱠᱤᱪᱷᱩ ᱵᱚᱱ ᱰᱤᱥᱠᱟᱥ ᱠᱟᱜ ᱞᱮᱜᱮ᱾ ᱡᱚᱛᱚᱴᱟ ᱥᱚᱢᱵᱷᱚᱵ ᱪᱮᱥᱴᱟᱭᱟ ᱡᱮ ᱠᱚᱱᱯᱷᱤᱰᱮᱱᱴ ᱟᱵᱚ ᱥᱟᱱᱛᱟᱲ ᱦᱚᱯᱚᱱ ᱡᱟᱛᱮ ᱟᱨᱚ ᱵᱚᱱ ᱵᱩᱡᱷᱟᱹᱣ ᱧᱟᱢ ᱡᱮ ᱠᱚᱱᱯᱷᱤᱰᱮᱱᱴ ᱡᱤᱱᱤᱥᱴᱟ ᱪᱮᱫ ᱠᱟᱱᱟ, ᱥᱮ ᱠᱚᱱᱯᱷᱤᱰᱮᱱᱴ ᱡᱩᱫᱤ ᱟᱢᱟᱜ ᱢᱚᱱᱮ ᱨᱮᱢ ᱟᱹᱜᱩ ᱫᱟᱲᱮᱭᱟᱜ ᱠᱷᱟᱡ ᱥᱮ ᱦᱮᱡ ᱞᱮᱱ ᱠᱷᱟᱡ ᱢᱤᱫ ᱫᱷᱚᱢ, ᱛᱟᱦᱞᱮ ᱟᱢ ᱪᱮᱫ ᱠᱚ ᱡᱤᱱᱤᱥᱮᱢ ᱪᱤᱠᱟ ᱫᱟᱲᱮ ᱠᱮᱭᱟ, ᱥᱮ ᱚᱱᱟ ᱥᱚᱸᱜᱮ ᱥᱚᱸᱜᱮ ᱛᱮ ᱟᱨᱦᱚᱸ ᱢᱤᱫ ᱦᱚᱲ ᱪᱤᱠᱟᱛᱮ ᱠᱚᱱᱯᱷᱤᱰᱮᱱᱴ ᱮᱢ ᱟᱹᱜᱩ ᱫᱟᱲᱮ ᱠᱮᱭᱟ, ᱚᱨᱛᱷᱟᱛ ᱠᱚᱱᱯᱷᱤᱰᱮᱱᱴ ᱪᱤᱠᱟᱛᱮ ᱩᱱᱤ ᱦᱚᱲᱮ ᱧᱟᱢᱟ, ᱩᱱᱤ ᱦᱚᱲ ᱪᱤᱠᱟᱛᱮ ᱡᱳᱥ ᱵᱟᱲᱦᱟᱜ ᱛᱟᱭᱟ, ᱢᱤᱫᱴᱮᱱ ᱠᱟᱹᱢᱤ ᱨᱮᱱᱟᱜ ᱛᱟᱠᱟᱛ ᱦᱤᱡᱩᱜ ᱛᱟᱭᱟ, ᱚᱱᱟ ᱡᱤᱱᱤᱥ ᱫᱮᱞᱟ ᱵᱚᱱ ᱛᱷᱚᱲᱟ ᱵᱚᱱ ᱰᱤᱥᱠᱟᱥ ᱠᱟᱜ ᱞᱮᱜᱮ ᱯᱷᱨᱮᱱᱰ᱾ ᱦᱮᱸ ᱯᱷᱨᱮᱱᱰ, ᱠᱚᱱᱯᱷᱤᱰᱮᱱᱴ ᱮᱢᱚᱱ ᱚᱫᱨᱤᱥᱥᱚ ᱢᱤᱫᱴᱮᱱ ᱡᱤᱱᱤᱥ ᱠᱟᱱᱟ, ᱵᱟᱴ ᱱᱤᱭᱟᱹ ᱚᱫᱨᱤᱥᱥᱚ ᱡᱤᱱᱤᱥ ᱢᱚᱫᱽᱫᱷᱮ ᱨᱮ ᱮᱢᱚᱱ ᱢᱤᱫᱴᱮᱱ ᱛᱟᱠᱟᱛ ᱢᱮᱱᱟᱜ ᱠᱟᱫᱟ ᱯᱷᱨᱮᱱᱰ, ᱡᱮᱴᱟ ᱟᱵᱚ ᱚᱠᱟ ᱡᱤᱱᱤᱥ ᱵᱟᱵᱚᱱ ᱫᱟᱲᱮ ᱠᱮᱭᱟ, ᱚᱱᱟ ᱡᱤᱱᱤᱥ ᱵᱚᱱ ᱫᱟᱲᱮᱭᱟᱜᱼᱟ᱾ ᱦᱮᱸ ᱯᱷᱨᱮᱱᱰ, ᱱᱩᱭ ᱚᱫᱨᱤᱥᱥᱚ ᱮᱢᱚᱱ ᱢᱤᱫᱴᱮᱱ ᱡᱤᱱᱤᱥ, ᱚᱱᱮ ᱠᱚ ᱢᱮᱱ ᱠᱟᱫᱟ ᱚᱫᱨᱤᱥᱥᱚ ᱯᱟᱣᱟᱨ ᱡᱚᱛᱚ ᱜᱮ ᱯᱟᱣᱟᱨ ᱡᱤᱱᱤᱥ ᱠᱟᱱᱟ, ᱚᱨᱛᱷᱟᱛ ᱚᱠᱟᱴᱟᱜ ᱵᱟᱢ ᱧᱮᱞ ᱧᱟᱢᱟ ᱚᱱᱟ ᱡᱤᱱᱤᱥ ᱟᱹᱰᱤ ᱜᱮ ᱯᱟᱣᱟᱨ ᱜᱮᱭᱟ᱾ ᱠᱚᱱᱯᱷᱤᱰᱮᱱᱴ ᱫᱚ ᱱᱤᱭᱟᱹ ᱜᱮ ᱦᱩᱭᱩᱜ ᱠᱟᱱᱟ ᱯᱷᱨᱮᱱᱰᱥ, ᱚᱨᱛᱷᱟᱛ ᱡᱟᱦᱟᱱ ᱡᱤᱱᱤᱥ ᱟᱢ ᱢᱤᱫᱴᱮᱡ ᱡᱤᱱᱤᱥ ᱮᱢ ᱠᱚᱨᱟᱣᱟᱢ ᱥᱮ ᱢᱤᱫᱴᱮᱡ ᱡᱤᱱᱤᱥ ᱮᱢ ᱠᱚᱨᱟᱣ ᱞᱟᱹᱜᱤᱫᱚᱜ ᱠᱟᱱᱟ, ᱠᱚᱨᱟᱣ ᱢᱩᱪᱟᱹᱫ ᱠᱟᱛᱮ ᱟᱢᱟᱜ ᱵᱷᱤᱛᱤᱨ ᱵᱷᱤᱛᱨᱤ, ᱟᱱᱫᱟᱨ ᱱᱤ ᱟᱱᱫᱟᱨ, ᱚᱨᱛᱷᱟᱛ ᱟᱢᱟᱜ ᱚᱱᱛᱚᱨ ᱵᱷᱤᱛᱤᱨ ᱨᱮᱱᱟᱜ ᱢᱤᱫᱴᱮᱡ ᱟᱥᱟ ᱥᱮ ᱨᱮᱡᱟᱞᱴ ᱧᱟᱢᱚᱜ ᱨᱮᱱᱟᱜ ᱡᱮ ᱢᱤᱫᱴᱮᱱ ᱟᱥᱟ, ᱱᱚᱣᱟ ᱜᱮ ᱦᱩᱭᱩᱜ ᱠᱟᱱᱟ ᱯᱷᱨᱮᱱᱰ ᱠᱚᱱᱯᱷᱤᱰᱮᱱᱴ᱾ ᱦᱮᱸ ᱯᱷᱨᱮᱱᱰ, ᱚᱨᱛᱷᱟᱛ ᱠᱚᱱᱯᱷᱤᱰᱮᱱᱴ ᱮᱢᱚᱱ ᱢᱤᱫᱴᱮᱡ ᱚᱫᱨᱤᱥᱥᱚ ᱥᱚᱠᱛᱤ ᱠᱟᱱᱟ, ᱡᱟᱦᱟᱸ ᱫᱚ ᱵᱟᱝ ᱧᱮᱞ ᱧᱟᱢᱚᱜᱼᱟ, ᱵᱟᱴ ᱟᱱᱫᱟᱨ ᱦᱤ ᱟᱱᱫᱟᱨ, ᱚᱨᱛᱷᱟᱛ ᱟᱢᱟᱜ ᱚᱱᱛᱚᱨ ᱵᱷᱤᱛᱤᱨ ᱨᱮ ᱢᱤᱫᱴᱮᱡ ᱪᱮᱞᱮᱧᱡᱽ ᱛᱟᱦᱮᱱᱟ ᱥᱮ ᱢᱤᱫᱴᱮᱡ ᱪᱮᱞᱮᱧᱡᱽ ᱢᱮᱱᱟᱜᱼᱟ ᱡᱮ ᱟᱢ ᱡᱟᱦᱟᱸ ᱡᱤᱱᱤᱥᱮᱢ ᱠᱚᱨᱟᱣ ᱞᱟᱹᱜᱤᱫᱚᱜ ᱠᱟᱱᱟ, ᱚᱱᱟᱨᱮ ᱢᱤᱫᱴᱮᱡ ᱤᱧ ᱨᱮᱡᱟᱞᱴ ᱤᱧ ᱧᱟᱢᱟ᱾ ᱚᱨᱛᱷᱟᱛ ᱟᱢᱟᱜ ᱨᱮᱡᱟᱞᱴ ᱧᱟᱢᱚᱜ ᱨᱮᱱᱟᱜ ᱟᱥᱟ, ᱱᱤᱭᱟᱹ ᱜᱮ ᱦᱩᱭᱩᱜ ᱠᱟᱱᱟ ᱢᱤᱫᱴᱮᱡ ᱠᱚᱱᱯᱷᱤᱰᱮᱱᱴ᱾ ᱦᱮᱸ ᱯᱷᱨᱮᱱᱰ, ᱡᱮᱭᱥᱮ ᱠᱤ ᱟᱢ ᱮᱠᱡᱟᱢ ᱮᱢ ᱚᱞ ᱠᱟᱫᱟ, ᱨᱮᱡᱟᱞᱴ ᱫᱚ ᱟᱹᱣᱨᱤᱜᱼᱟ ᱯᱷᱨᱮᱱᱰ, ᱵᱟᱴ ᱟᱢᱟᱜ ᱢᱤᱫᱴᱮᱡ ᱨᱮᱡᱟᱞᱴ ᱦᱤᱡᱩᱜ ᱠᱟᱱᱟ, ᱢᱤᱫᱴᱮᱡ ᱨᱮᱡᱟᱞᱴ ᱦᱤᱡᱩᱜ ᱨᱮᱱᱟᱜ ᱡᱮ ᱟᱥᱟ ᱢᱮᱱᱟᱜ ᱠᱟᱫᱟ ᱡᱮ ᱤᱧ ᱥᱴᱟᱨ ᱢᱟᱨᱠ ᱤᱧ ᱧᱟᱢᱟ, ᱦᱮᱸ ᱯᱷᱨᱮᱱᱰ, ᱥᱮ ᱯᱷᱟᱥᱴ ᱰᱤᱵᱷᱤᱥᱚᱱ ᱤᱧ ᱧᱟᱢᱟ, ᱱᱚᱜᱼᱚᱭ ᱡᱮ ᱢᱤᱫᱴᱮᱡ ᱟᱥᱟ, ᱱᱤᱭᱟᱹ ᱟᱥᱟ ᱨᱮᱜᱮ ᱟᱢᱟᱜ ᱠᱚᱱᱯᱷᱤᱰᱮᱱᱴ ᱩᱠᱩ ᱢᱮᱱᱟᱜ ᱠᱟᱫᱟ ᱯᱷᱨᱮᱱᱰ᱾ ᱦᱮᱸ ᱵᱚᱭᱦᱟ, ᱟᱢᱟᱜ ᱟᱱᱫᱟᱨ ᱨᱮᱱᱟᱜ ᱡᱮ ᱟᱥᱟ, ᱚᱨᱛᱷᱟᱛ ᱟᱢ ᱪᱤᱱᱛᱟᱹ ᱢᱮ ᱯᱷᱨᱮᱱᱰ, ᱟᱢ ᱛᱷᱚᱲᱟ ᱢᱤᱫ ᱜᱷᱟᱹᱲᱤᱡ ᱢᱮᱦᱥᱩᱥ ᱢᱮ, ᱟᱢ ᱵᱩᱡᱷᱟᱹᱣ ᱧᱟᱢᱟ ᱥᱟᱹᱨᱤᱜᱮ ᱱᱤᱭᱟᱹ ᱜᱮ ᱠᱚᱱᱯᱷᱤᱰᱮᱱᱴ᱾ ᱠᱚᱱᱯᱷᱤᱰᱮᱱᱴ ᱚᱨᱛᱷᱟᱛ ᱤᱧᱤᱧ ᱢᱮᱱᱫᱟ ᱚᱱᱟᱜᱮ ᱠᱚᱱᱯᱷᱤᱰᱮᱱᱴ ᱠᱟᱛᱷᱟ ᱫᱚ ᱵᱟᱝ, ᱟᱢ ᱚᱱᱛᱚᱨᱮ ᱚᱱᱛᱚᱨᱮ ᱪᱤᱱᱛᱟᱹ ᱢᱮ ᱯᱷᱨᱮᱱᱰ, ᱡᱮ ᱠᱚᱱᱯᱷᱤᱰᱮᱱᱴ ᱥᱟᱹᱨᱤᱜᱮ ᱦᱤᱡᱩᱜ ᱠᱟᱱ ᱛᱟᱢᱟ ᱠᱤ? ᱟᱢ ᱮᱠᱡᱟᱢ ᱮᱢ ᱚᱞ ᱠᱟᱫᱟ, ᱨᱮᱡᱟᱞᱴ ᱱᱮᱠᱥᱴ 2 ᱫᱤᱱ ᱯᱚᱨ ᱢᱮᱱᱟᱜ ᱠᱟᱫᱟ, ᱟᱢᱮᱢ ᱟᱥᱟᱣ ᱠᱟᱱᱟ ᱥᱴᱟᱨ ᱢᱟᱨᱠ ᱤᱧ ᱧᱟᱢᱟ᱾ ᱦᱮᱸ ᱵᱚᱭᱦᱟ, ᱟᱢᱮᱢ ᱟᱥᱟᱣ ᱠᱟᱱᱟ ᱥᱴᱟᱨ ᱢᱟᱨᱠ ᱤᱧ ᱧᱟᱢᱟ, ᱵᱟᱴ ᱦᱚᱲ ᱠᱚ ᱢᱮᱛᱟᱢ ᱠᱟᱱᱟ, ᱦᱚᱲ ᱥᱟᱛᱮ ᱦᱚᱭᱛᱳ ᱱᱤᱭᱟᱹ ᱠᱚ ᱵᱮᱯᱟᱨ ᱛᱮᱢ ᱰᱤᱥᱠᱟᱥ ᱠᱟᱫᱟ, ᱵᱟᱴ ᱦᱚᱲ ᱠᱚ ᱟᱢᱟᱜ ᱰᱤᱥᱠᱟᱥᱚᱱ ᱟᱸᱡᱚᱢ ᱛᱮ ᱦᱚᱲ ᱠᱚ ᱢᱮᱛᱟᱢ ᱠᱟᱱᱟ, ᱟᱢ ᱡᱮᱵᱷᱟᱵᱮᱢ ᱞᱟᱹᱭᱫᱟ ᱥᱮᱵᱷᱟᱵᱮ ᱫᱚ ᱦᱚᱭᱛᱳ ᱟᱢ ᱫᱚ ᱥᱴᱟᱨ ᱢᱟᱨᱠ ᱫᱚ ᱵᱟᱢ ᱧᱟᱢ ᱫᱟᱲᱮᱭᱟᱜᱼᱟ, ᱟᱢ ᱫᱚ ᱯᱷᱟᱥᱴ ᱰᱤᱵᱷᱤᱥᱚᱱ ᱨᱮᱢ ᱛᱤᱸᱜᱩᱜᱼᱟ᱾ ᱵᱟᱴ ᱟᱢᱟᱜ ᱢᱚᱱᱮ ᱦᱩᱭᱩᱜ ᱠᱟᱱᱟ ᱡᱮᱵᱷᱟᱵᱮ ᱤᱧᱤᱧ ᱚᱞ ᱠᱟᱫᱟ, ᱦᱚᱭᱛᱳ ᱦᱚᱲᱤᱧ ᱞᱟᱹᱭ ᱟᱠᱚ ᱠᱟᱱᱟ, ᱵᱟᱴ ᱩᱱᱟᱹᱜ ᱢᱚᱡᱽ ᱛᱮ ᱦᱚᱭᱛᱳ ᱵᱟᱠᱚ ᱵᱩᱡᱷᱟᱹᱣ ᱧᱟᱢ ᱠᱟᱫᱟ, ᱥᱮ ᱵᱟᱹᱧ ᱵᱩᱡᱷᱟᱹᱣ ᱦᱚᱪᱚ ᱫᱟᱲᱮ ᱟᱠᱟᱫ ᱠᱚᱣᱟ᱾ ᱵᱟᱴ ᱩᱱᱠᱩᱣᱟᱜ ᱠᱟᱛᱷᱟ ᱨᱮ ᱤᱧᱟᱹᱜ ᱢᱚᱱᱮ ᱦᱩᱭᱩᱜ ᱠᱟᱱᱟ ᱡᱮ ᱩᱱᱠᱩ ᱠᱚ ᱢᱤᱛᱟᱹᱧ ᱠᱟᱱ ᱜᱮᱭᱟ ᱡᱮ ᱟᱢ ᱯᱷᱟᱥᱴ ᱰᱤᱵᱷᱤᱥᱚᱱ ᱮᱢ ᱧᱟᱢᱟ, ᱥᱴᱟᱨ ᱢᱟᱨᱠ ᱫᱚ ᱵᱟᱢ ᱧᱟᱢ ᱫᱟᱲᱮᱭᱟᱜᱼᱟ᱾ ᱵᱟᱴ ᱤᱧᱟᱹᱜ ᱢᱚᱱᱮᱭ ᱢᱮᱱᱫᱟ ᱯᱷᱨᱮᱱᱰ, ᱵᱟᱝ, ᱚᱨᱛᱷᱟᱛ ᱤᱧᱟᱹᱜ ᱟᱱᱫᱟᱨᱮ ᱟᱱᱫᱟᱨ ᱤᱧᱟᱹᱜ ᱢᱚᱱᱮᱭ ᱢᱮᱱᱫᱟ, ᱤᱧᱟᱹᱜ ᱠᱚᱱᱯᱷᱤᱰᱮᱱᱴ ᱮ ᱢᱮᱱᱫᱟ, ᱤᱧᱟᱹᱜ ᱵᱷᱤᱛᱨᱤ ᱢᱚᱱᱮᱭ ᱢᱮᱱᱫᱟ ᱡᱮ ᱵᱟᱝ, ᱡᱮᱵᱷᱟᱵᱮ ᱮᱠᱡᱟᱢ ᱤᱧ ᱚᱞ ᱠᱟᱫᱟ, ᱡᱮᱵᱷᱟᱵᱮ ᱨᱤᱴᱮᱱ ᱤᱧ ᱮᱢ ᱠᱟᱫᱟ, ᱡᱮᱵᱷᱟᱵᱮ ᱤᱱᱴᱟᱨᱵᱷᱤᱭᱩ ᱤᱧ ᱮᱢ ᱠᱟᱫᱟ, ᱵᱟᱝ, ᱤᱧᱟᱹᱜ ᱥᱴᱟᱨ ᱢᱟᱨᱠ ᱦᱤᱡᱩᱜ ᱫᱚᱨᱠᱟᱨ ᱠᱟᱱᱟ, ᱥᱮ ᱥᱴᱟᱨ ᱢᱟᱨᱠ ᱤᱧᱟᱹᱜ ᱦᱤᱡᱩᱜ ᱜᱮᱭᱟ᱾ ᱥᱮ ᱡᱮᱵᱷᱟᱵᱮ ᱤᱱᱴᱟᱨᱵᱷᱤᱭᱩ ᱤᱧ ᱮᱢ ᱠᱟᱫᱟ, ᱡᱮᱵᱷᱟᱵᱮ ᱥᱟᱣᱟᱞ ᱞᱤᱫᱤᱧᱟ ᱠᱚ, ᱡᱮᱵᱷᱟᱵᱮ ᱤᱱᱴᱟᱨᱵᱷᱤᱭᱩ ᱤᱧ ᱮᱢ ᱠᱟᱫᱟ, ᱡᱮᱵᱷᱟᱵᱮ ᱨᱮᱡᱟᱞᱴ ᱤᱧ ᱮᱢ ᱠᱟᱜ ᱠᱚᱣᱟ ᱴᱤᱪᱟᱨ, ᱥᱮ ᱦᱟᱨᱮᱛᱮ ᱤᱧᱟᱹᱜ ᱢᱚᱱᱮ ᱦᱩᱭᱩᱜ ᱠᱟᱱᱟ, ᱵᱟᱝ, ᱤᱧ ᱱᱤᱭᱟᱹ ᱪᱟᱹᱠᱨᱤ ᱤᱧᱤᱧ ᱧᱟᱢ ᱜᱮᱭᱟ᱾ ᱦᱮᱸ ᱯᱷᱨᱮᱱᱰ, ᱱᱤᱭᱟᱹ ᱦᱚᱸᱜᱼᱚᱭ ᱡᱮ ᱟᱢᱟᱜ ᱟᱱᱫᱟᱨᱮ ᱟᱱᱫᱟᱨ ᱢᱤᱫᱴᱮᱱ ᱟᱥᱟ, ᱟᱱᱫᱟᱨᱮ ᱟᱱᱫᱟᱨ ᱟᱢᱟᱜ ᱢᱤᱫᱴᱮᱱ ᱵᱤᱥᱣᱟᱥ, ᱱᱤᱭᱟᱹ ᱵᱤᱥᱣᱟᱥ ᱜᱮ ᱦᱩᱭᱩᱜ ᱠᱟᱱᱟ ᱯᱷᱨᱮᱱᱰ ᱟᱢᱟᱜ ᱠᱚᱱᱯᱷᱤᱰᱮᱱᱴ᱾ ᱥᱟᱹᱦᱤ ᱜᱮᱭᱟ ᱛᱚ ᱯᱷᱨᱮᱱᱰ? ᱡᱩᱫᱤ ᱟᱢᱟᱜ ᱢᱚᱱᱮ ᱦᱩᱭᱩᱜ ᱠᱟᱱᱟ ᱥᱟᱹᱦᱤ ᱜᱮᱭᱟ, ᱛᱟᱦᱚᱞᱮ ᱚᱵᱚᱥᱥᱳᱭ ᱢᱤᱫᱴᱮᱱ ᱞᱟᱭᱤᱠ ᱮᱢᱟᱢ᱾ ᱟᱨ ᱡᱩᱫᱤ ᱟᱢᱟᱜ ᱢᱚᱱᱮ ᱦᱩᱭᱩᱜ ᱠᱟᱱᱟ ᱡᱮ ᱜᱟᱞᱟᱛ ᱜᱮᱭᱟ, ᱥᱮ ᱟᱨᱦᱚᱸ ᱠᱤᱪᱷᱩ ᱵᱤᱥᱛᱟᱨ ᱦᱩᱭ ᱫᱟᱲᱮᱭᱟᱜ ᱜᱮᱭᱟ, ᱛᱟᱦᱚᱞᱮ ᱚᱵᱚᱥᱥᱳᱭ ᱤᱧ ᱠᱚᱢᱮᱱᱴ ᱠᱟᱛᱮ ᱞᱟᱹᱭ ᱢᱮ ᱯᱷᱨᱮᱱᱰ, ᱡᱟᱛᱮ ᱟᱨᱦᱚᱸᱧ ᱵᱩᱡᱷᱟᱹᱣ ᱧᱟᱢ, ᱥᱮ ᱟᱨᱦᱚᱸ ᱦᱚᱲ ᱵᱚᱱ ᱵᱩᱡᱷᱟᱹᱣ ᱧᱟᱢ ᱦᱚᱪᱚ ᱫᱟᱲᱮᱭᱟᱠᱚ ᱡᱮ ᱦᱮᱸ, ᱠᱚᱱᱯᱷᱤᱰᱮᱱᱴ ᱡᱤᱱᱤᱥᱴᱟ ᱪᱮᱫ ᱠᱟᱱᱟ᱾ ᱛᱚ ᱯᱷᱨᱮᱱᱰ, ᱠᱤᱪᱷᱩᱴᱟ ᱦᱚᱞᱮ ᱵᱚᱱ ᱵᱩᱡᱷᱟᱹᱣ ᱧᱟᱢ ᱠᱮᱫᱟ ᱡᱮ ᱠᱚᱱᱯᱷᱤᱰᱮᱱᱴ ᱪᱮᱫ ᱠᱟᱱᱟ᱾ ᱛᱚ ᱫᱮᱞᱟ ᱱᱤᱭᱟᱹ ᱞᱟᱦᱟ ᱵᱚᱱ ᱰᱤᱥᱠᱟᱥ ᱠᱟᱜ ᱞᱮᱜᱮ ᱡᱮ ᱠᱚᱱᱯᱷᱤᱰᱮᱱᱴ ᱚᱠᱟ ᱠᱷᱚᱱ ᱦᱮᱡ ᱫᱟᱲᱮᱭᱟᱜᱼᱟ᱾ ᱦᱮᱸ ᱯᱷᱨᱮᱱᱰ, ᱠᱚᱱᱯᱷᱤᱰᱮᱱᱴ ᱡᱩᱫᱤ ᱵᱚᱱ ᱵᱩᱡᱷᱟᱹᱣ ᱧᱟᱢ ᱠᱮᱫᱟ, ᱛᱟᱦᱚᱞᱮ ᱱᱤᱭᱟᱹ ᱦᱚᱸ ᱟᱹᱰᱤ ᱟᱥᱟᱱᱤ ᱛᱮᱵᱚᱱ ᱵᱩᱡᱷᱟᱹᱣ ᱧᱟᱢᱟ ᱡᱮ ᱠᱚᱱᱯᱷᱤᱰᱮᱱᱴ ᱚᱠᱟ ᱠᱷᱚᱱ ᱦᱮᱡ ᱫᱟᱲᱮᱭᱟᱜᱼᱟ᱾ ᱥᱳ ᱯᱷᱨᱮᱱᱰ, ᱠᱚᱱᱯᱷᱤᱰᱮᱱᱴ ᱟᱭᱢᱟ ᱡᱟᱭᱜᱟ ᱠᱷᱚᱱ ᱦᱮᱡ ᱫᱟᱲᱮᱭᱟᱜᱼᱟ, ᱟᱭᱢᱟ ᱣᱮ ᱠᱷᱚᱱ ᱦᱮᱡ ᱫᱟᱲᱮᱭᱟᱜᱼᱟ, ᱟᱭᱢᱟ ᱨᱚᱠᱚᱢ ᱠᱚᱱᱰᱤᱥᱚᱱ, ᱟᱭᱢᱟ ᱨᱚᱠᱚᱢ ᱥᱤᱪᱩᱭᱮᱥᱚᱱ ᱠᱷᱚᱱ ᱦᱮᱡ ᱫᱟᱲᱮᱭᱟᱜᱼᱟ ᱠᱚᱱᱯᱷᱤᱰᱮᱱᱴ᱾ ᱦᱮᱸ ᱯᱷᱨᱮᱱᱰ, ᱡᱮᱭᱥᱮ ᱠᱤ ᱢᱤᱫᱴᱮᱡ ᱮᱠᱡᱟᱢᱯᱚᱞ ᱤᱧ ᱮᱢ ᱞᱮᱠᱷᱟᱡ, ᱥᱟᱵ ᱠᱟᱢ ᱟᱢ ᱢᱤᱫᱴᱮᱡ ᱯᱞᱮᱭᱟᱨ ᱠᱟᱱᱟᱢ, ᱯᱷᱩᱴᱵᱚᱞ ᱯᱞᱮᱭᱟᱨ ᱠᱟᱱᱟᱢ, ᱛᱚ ᱟᱢ ᱢᱤᱫᱴᱮᱡ ᱜᱮᱢ ᱨᱮᱢ ᱯᱷᱮᱰ ᱠᱟᱱᱟ᱾ ᱛᱚ ᱡᱚᱠᱷᱚᱱ ᱯᱷᱤᱞᱰ ᱨᱮᱢ ᱯᱷᱮᱰ ᱠᱟᱱᱟ, ᱛᱚ ᱮᱢᱚᱱ ᱢᱤᱫᱴᱮᱡ ᱴᱤᱢ ᱥᱟᱛᱮᱢ ᱯᱟᱲᱟᱣ ᱠᱟᱱᱟ ᱡᱮ ᱟᱢ ᱠᱷᱚᱡ ᱠᱚ ᱦᱟᱹᱰᱤ ᱜᱮᱭᱟ, ᱚᱨᱛᱷᱟᱛ ᱩᱱᱠᱩ ᱥᱟᱛᱮ ᱡᱤᱛᱟᱹᱜ ᱟᱹᱰᱤ ᱢᱩᱥᱠᱤᱞ ᱜᱮᱭᱟ᱾ ᱥᱳ ᱯᱷᱨᱮᱱᱰ, ᱟᱢ ᱪᱤᱱᱛᱟᱹᱜ ᱢᱮ ᱡᱮ ᱟᱢᱟᱜ ᱴᱤᱢ ᱢᱚᱫᱽᱫᱷᱮ ᱠᱷᱚᱡ ᱟᱢ ᱠᱟᱱ ᱜᱮᱭᱟᱢ ᱵᱮᱥᱴ ᱯᱞᱮᱭᱟᱨ, ᱟᱢ ᱩᱯᱚᱨ ᱜᱮ ᱟᱢᱟᱜ ᱴᱤᱢ ᱡᱤᱛᱟᱹᱜ ᱨᱮᱱᱟᱜ ᱟᱥᱟ ᱢᱮᱱᱟᱜ ᱠᱟᱫᱟ, ᱟᱢᱟᱜ ᱩᱯᱚᱨ ᱨᱮᱜᱮ ᱰᱤᱯᱮᱱᱰ ᱢᱮᱱᱟᱜ ᱠᱟᱫᱟ ᱟᱢᱟᱜ ᱴᱤᱢ᱾ ᱥᱳ ᱟᱢ ᱪᱤᱠᱟᱛᱮᱢ ᱡᱤᱛᱟᱹᱣᱟ? ᱟᱢ ᱢᱚᱱᱮ ᱠᱟᱢ ᱡᱮ ᱱᱤᱭᱟᱹ ᱜᱟᱛᱮ, ᱱᱤᱭᱟᱹ ᱢᱮᱪ ᱥᱮᱢᱤᱯᱷᱟᱭᱱᱟᱞ ᱢᱮᱪ ᱠᱟᱱᱟ ᱥᱮ ᱯᱷᱟᱭᱱᱟᱞ ᱢᱮᱪ ᱠᱟᱱᱟ, ᱛᱚ ᱟᱢ ᱠᱤᱥᱤ ᱵᱷᱤ ᱦᱟᱞᱟᱛ ᱛᱮ ᱱᱤᱭᱟᱹ ᱢᱮᱪ ᱟᱢ ᱡᱤᱛᱟᱹᱣ ᱦᱩᱭᱩᱜ ᱛᱟᱢᱟ ᱯᱷᱨᱮᱱᱰ᱾ ᱮᱵᱟᱨ ᱠᱷᱮᱞ ᱥᱴᱟᱨᱴᱤᱝ ᱱᱟ, ᱠᱷᱮᱞ ᱥᱴᱟᱨᱴᱤᱝ ᱠᱟᱛᱮ ᱪᱟᱨᱤᱫᱤᱠᱮ ᱵᱷᱤᱲ, ᱯᱨᱚᱪᱚᱱᱰᱚ ᱵᱷᱤᱲ ᱪᱟᱨᱤᱫᱤᱠᱮ ᱢᱮᱱᱟᱜ ᱠᱟᱫᱟ, ᱦᱚᱲ ᱡᱟᱭᱜᱟ ᱵᱟᱠᱚ ᱧᱮᱞ ᱧᱟᱢ ᱮᱫᱟ, ᱡᱟᱭᱜᱟ ᱵᱟᱠᱚ ᱧᱟᱢ ᱮᱫᱟ ᱱᱤᱭᱟᱹ ᱟᱢᱟᱜ ᱠᱷᱮᱞ, ᱟᱯᱮᱭᱟᱜ ᱠᱷᱮᱞ ᱧᱮᱞ ᱞᱟᱹᱜᱤᱫ ᱛᱮ᱾ ᱛᱚ ᱱᱩᱱᱟᱹᱜ ᱵᱷᱤᱲ ᱢᱮᱱᱟᱜ ᱠᱟᱫᱟ, ᱵᱩᱡᱷᱟᱹᱣ ᱠᱟᱱᱟ᱾ ᱥᱳ ᱯᱷᱨᱮᱱᱰ, ᱡᱟᱦᱟᱸ ᱴᱤᱢ ᱥᱟᱛᱮᱢ ᱧᱟᱯᱟᱢ ᱠᱟᱱᱟ, ᱚᱱᱟ ᱴᱤᱢ ᱟᱹᱰᱤ ᱦᱟᱹᱰᱤ ᱜᱮᱭᱟ ᱠᱚᱧ ᱞᱟᱹᱭ ᱠᱮᱫᱟ᱾ ᱛᱚ ᱩᱱᱠᱩ ᱟᱯᱮ ᱟᱹᱰᱤ ᱤᱡᱤ ᱱᱚᱡᱚᱨ ᱛᱮᱠᱚ ᱧᱮᱞᱮᱫ ᱯᱮᱭᱟ ᱥᱮ ᱟᱹᱰᱤ ᱞᱩᱡᱽ ᱱᱚᱡᱚᱨ ᱛᱮᱠᱚ ᱧᱮᱞᱮᱫ ᱯᱮᱭᱟ ᱡᱮ ᱱᱩᱠᱩ ᱫᱚ ᱟᱞᱮ ᱡᱚᱛᱚ ᱞᱮᱠᱟᱱ ᱜᱟᱹᱱ ᱟᱠᱚ᱾ ᱵᱟᱴ ᱟᱢᱟᱜ ᱢᱚᱱᱮ ᱨᱮ ᱟᱱᱫᱟᱨ ᱦᱤ ᱟᱱᱫᱟᱨ ᱢᱤᱫᱴᱮᱱ ᱵᱚᱛᱚᱨ ᱢᱮᱱᱟᱜ ᱠᱟᱫᱟ ᱡᱮ ᱱᱩᱠᱩ ᱥᱟᱛᱮ ᱡᱤᱛᱟᱹᱜ ᱦᱮᱵᱤ ᱴᱟᱯ ᱜᱮᱭᱟ ᱯᱷᱨᱮᱱᱰ, ᱪᱮᱠᱟ ᱛᱮᱞᱮ ᱡᱤᱛᱟᱹᱜᱼᱟ? ᱦᱚᱭᱛᱳ ᱵᱟᱞᱮ ᱡᱤᱛᱟᱹᱜᱼᱟ᱾ ᱵᱟᱴ ᱪᱟᱨᱤᱫᱤᱠᱮ ᱡᱚᱠᱷᱚᱱ ᱫᱚᱨᱥᱚᱠ ᱠᱚ ᱢᱮᱱᱫᱟ, "ᱜᱳᱞ, ᱜᱳᱞ, ᱥᱚᱯᱚᱱ ᱜᱳᱞ, ᱪᱚᱞᱚ ᱛᱷᱤᱭᱟᱹᱭ ᱢᱮ, ᱛᱷᱤᱭᱟᱹᱭ ᱢᱮ, ᱜᱳᱞ ᱫᱟᱲᱮᱭᱟᱜ ᱟᱢ, ᱪᱚᱞᱚ ᱜᱳᱞ, ᱡᱤᱛᱟᱹᱜ ᱟᱯᱮ, ᱡᱤᱛᱟᱹᱜ ᱟᱯᱮ, ᱪᱚᱞᱚ, ᱡᱳᱥ ᱟᱞᱚᱢ ᱟᱫᱟ, ᱡᱳᱥ ᱫᱚᱦᱚᱭ ᱢᱮ, ᱵᱤᱥᱣᱟᱥ ᱫᱚᱦᱚᱭ ᱢᱮ, ᱡᱤᱛᱟᱹᱜ ᱟᱯᱮ, ᱡᱤᱛᱟᱹᱜ ᱟᱯᱮ, ᱡᱤᱛᱟᱹᱜ ᱟᱯᱮ, ᱡᱤᱛᱟᱹᱜ ᱟᱯᱮ", ᱟᱢᱟᱜ ᱧᱩᱛᱩᱢ ᱠᱚ ᱢᱮᱱᱫᱟ, ᱛᱚ ᱪᱚᱞᱚ ᱥᱚᱯᱚᱱ, ᱜᱳᱞ ᱫᱟᱲᱮᱭᱟᱜ ᱟᱢ, ᱡᱩᱱᱩᱱ ᱟᱹᱜᱩᱭ ᱛᱟᱢ, ᱵᱤᱥᱣᱟᱥ ᱟᱹᱜᱩᱭ ᱢᱮ, ᱟᱢ ᱟᱢᱟᱜ ᱴᱤᱢᱮᱢ ᱡᱤᱛᱟᱹᱣᱟ᱾ ᱦᱮᱸ ᱯᱷᱨᱮᱱᱰ, ᱛᱚᱠᱷᱚᱱ ᱟᱢᱟᱜ ᱟᱱᱫᱟᱨ ᱦᱤ ᱟᱱᱫᱟᱨ ᱢᱤᱫᱴᱮᱱ ᱪᱤᱱᱛᱟᱹ ᱦᱤᱡᱩᱜᱼᱟ, ᱯᱩᱨᱟᱹ ᱫᱚᱨᱥᱚᱠ ᱤᱧ ᱥᱮᱫ ᱥᱟᱯᱳᱨᱴ ᱢᱮᱱᱟᱜ ᱠᱚᱣᱟ, ᱯᱩᱨᱟᱹ ᱟᱞᱮᱭᱟᱜ ᱴᱤᱢ ᱥᱮᱫ ᱥᱟᱯᱳᱨᱴ ᱢᱮᱱᱟᱜ ᱠᱚᱣᱟ, ᱯᱩᱨᱟᱹ ᱠᱤ ᱯᱩᱨᱟᱹ ᱫᱚᱨᱥᱚᱠ᱾ ᱥᱳ ᱯᱷᱨᱮᱱᱰ, ᱠᱤᱥᱤ ᱵᱷᱤ ᱦᱟᱞᱟᱛ ᱛᱮ ᱱᱤᱭᱟᱹ ᱴᱤᱢ ᱤᱧ ᱡᱤᱛᱟᱹᱣ ᱦᱩᱭᱩᱜ ᱛᱤᱧᱟᱹ᱾ ᱟᱱᱫᱟᱨ ᱦᱤ ᱟᱱᱫᱟᱨ ᱮᱢᱚᱱ ᱵᱷᱟᱵᱮ ᱟᱢᱮᱢ ᱢᱮᱦᱥᱩᱥᱟ, ᱥᱟᱹᱨᱤᱜᱮ ᱤᱧ ᱩᱯᱚᱨ ᱜᱮ ᱤᱧᱟᱹᱜ ᱴᱤᱢ ᱰᱤᱯᱮᱱᱰ ᱢᱮᱱᱟᱜ ᱠᱟᱫᱟ᱾ ᱛᱚ ᱡᱩᱫᱤᱧ ᱠᱳᱥᱤᱥᱟ, ᱛᱟᱦᱚᱞᱮ ᱤᱧ ᱚᱵᱚᱥᱥᱳᱭᱤᱧ ᱫᱟᱲᱮᱭᱟᱜᱼᱟ, ᱚᱵᱚᱥᱥᱳᱭ ᱩᱱᱠᱩ ᱴᱤᱢ ᱜᱳᱞ ᱫᱟᱲᱮᱭᱟᱠᱚᱣᱟ, ᱥᱮ ᱚᱵᱚᱥᱥᱳᱭ ᱩᱱᱠᱩ ᱴᱤᱢ ᱞᱮ ᱦᱟᱨᱟᱣ ᱫᱟᱲᱮᱭᱟᱠᱚᱣᱟ᱾ ᱚᱨᱛᱷᱟᱛ ᱱᱚᱜᱼᱚᱭ ᱡᱮ ᱢᱤᱫᱴᱮᱱ ᱡᱳᱥ ᱚᱠᱟ ᱠᱷᱚᱱ ᱦᱮᱡ ᱮᱱᱟ ᱯᱷᱨᱮᱱᱰ? ᱢᱤᱫᱴᱮᱱ ᱠᱟᱛᱷᱟ, ᱢᱤᱫᱴᱮᱱ ᱵᱷᱚᱭᱮᱥ, ᱡᱮᱴᱟ ᱫᱩᱱᱤᱭᱟᱹ ᱨᱮᱱ ᱫᱚᱨᱥᱚᱠ ᱠᱚ ᱨᱚᱲ ᱮᱫᱟ, ᱚᱸᱰᱮ ᱠᱷᱚᱱ ᱢᱤᱫᱴᱮᱱ ᱫᱤᱢᱟᱜᱽ ᱨᱮ ᱟᱢᱟᱜ ᱢᱤᱫᱴᱮᱱ ᱪᱷᱟᱯᱟᱜ ᱠᱟᱱᱟ, ᱤᱧ ᱦᱚᱧ ᱠᱚᱨᱟᱣ ᱫᱟᱲᱮᱭᱟᱜᱼᱟ, ᱤᱧ ᱦᱚᱧ ᱫᱟᱲᱮᱭᱟᱜ ᱜᱮᱭᱟ ᱡᱮᱴᱟ ᱩᱱᱠᱩ ᱠᱚ ᱫᱟᱲᱮᱭᱟᱜᱼᱟ᱾ ᱯᱷᱨᱮᱱᱰ, ᱩᱱᱠᱩ ᱡᱮ ᱡᱤᱱᱤᱥ ᱠᱚ ᱫᱟᱲᱮᱭᱟᱜᱼᱟ, ᱤᱧ ᱦᱚᱧ ᱫᱟᱲᱮᱭᱟᱜ ᱜᱮᱭᱟ᱾ ᱩᱱᱠᱩ ᱡᱩᱫᱤ 11 ᱡᱚᱱ ᱢᱮᱱᱟᱜ ᱠᱚ ᱠᱷᱟᱡ, ᱛᱟᱦᱞᱮ ᱟᱞᱮ ᱦᱚᱸ 11 ᱡᱚᱱ ᱢᱮᱱᱟᱜ ᱞᱮᱭᱟ᱾ ᱩᱱᱠᱩ ᱡᱩᱫᱤ ᱠᱚ ᱜᱳᱞ ᱫᱟᱲᱮᱭᱟᱜ ᱠᱷᱟᱡ, ᱛᱟᱦᱞᱮ ᱟᱞᱮ ᱪᱮᱫᱟᱜ ᱵᱟᱞᱮ ᱜᱳᱞ ᱫᱟᱲᱮᱭᱟᱜᱼᱟ? ᱥᱮᱢ, ᱮᱠᱤ ᱜᱮᱭᱟᱞᱮ ᱡᱚᱛᱚ᱾ ᱡᱟᱥᱴ ᱩᱱᱠᱩ ᱦᱚᱭᱛᱳ ᱡᱟᱹᱥᱛᱤ ᱜᱮᱢ ᱨᱮᱠᱚ ᱜᱟᱛᱮ ᱠᱟᱱᱟ ᱥᱮ ᱡᱟᱹᱥᱛᱤ ᱮᱠᱥᱯᱤᱨᱤᱭᱮᱱᱥ ᱢᱮᱱᱟᱜ ᱟᱠᱟᱫ ᱛᱟᱠᱚᱣᱟ, ᱵᱟᱴ ᱤᱧ ᱦᱚᱸᱛᱚ ᱵᱟᱹᱧ ᱠᱚᱢᱟ, ᱤᱧᱟᱹᱜ ᱦᱚᱸ ᱮᱠᱥᱯᱤᱨᱤᱭᱮᱱᱥ ᱢᱮᱱᱟᱜ ᱟᱠᱟᱫᱟ, ᱤᱧ ᱦᱚᱸᱧ ᱫᱟᱲᱮᱭᱟᱜᱼᱟ ᱩᱱᱠᱩ ᱞᱮᱠᱟ᱾ ᱥᱳ ᱯᱷᱨᱮᱱᱰ, ᱱᱚᱜᱼᱚᱭ ᱡᱮ ᱟᱱᱫᱟᱨ ᱨᱮ ᱟᱱᱫᱟᱨ ᱢᱤᱫᱴᱮᱱ ᱡᱩᱱᱩᱱ, ᱟᱱᱫᱟᱨ ᱨᱮ ᱟᱱᱫᱟᱨ ᱢᱤᱫᱴᱮᱱ ᱡᱳᱥ, ᱱᱤᱭᱟᱹ ᱡᱳᱥ ᱜᱮᱠᱚ ᱢᱮᱛᱟᱜ ᱠᱟᱱᱟ ᱯᱷᱨᱮᱱᱰ ᱠᱚᱱᱯᱷᱤᱰᱮᱱᱴ᱾ ᱟᱨ ᱠᱚᱱᱯᱷᱤᱰᱮᱱᱴ ᱯᱷᱨᱮᱱᱰ ᱱᱤᱠᱟ ᱞᱮᱠᱟᱛᱮ ᱦᱩᱭ ᱫᱟᱲᱮᱭᱟᱜᱼᱟ᱾ ᱱᱤᱠᱟ ᱞᱮᱠᱟ ᱟᱭᱢᱟ ᱳᱭᱮ ᱢᱮᱱᱟᱜ ᱟᱠᱟᱫᱟ, ᱱᱤᱠᱟ ᱞᱮᱠᱟ ᱟᱭᱢᱟ ᱨᱟᱥᱛᱟ ᱢᱮᱱᱟᱜ ᱟᱠᱟᱫᱟ, ᱵᱤᱵᱷᱤᱱᱱᱚ ᱨᱚᱠᱚᱢ ᱡᱟᱭᱜᱟ ᱥᱮᱫ ᱠᱷᱚᱱ ᱱᱤᱭᱟᱹ ᱠᱚᱱᱯᱷᱤᱰᱮᱱᱴ ᱦᱮᱡ ᱫᱟᱲᱮᱭᱟᱜᱼᱟ᱾ ᱥᱳ ᱯᱷᱨᱮᱱᱰ, ᱱᱤᱠᱟ ᱞᱮᱠᱟ ᱳᱭᱮ ᱛᱮ ᱢᱤᱫᱴᱮᱡ ᱳᱭᱮᱧ ᱞᱟᱹᱭᱟᱫ ᱵᱚᱱᱟ, ᱡᱮ ᱱᱤᱠᱟ ᱞᱮᱠᱟ ᱳᱭᱮ ᱛᱮ ᱠᱚᱱᱯᱷᱤᱰᱮᱱᱴ ᱦᱮᱡ ᱫᱟᱲᱮᱭᱟᱜᱼᱟ ᱯᱷᱨᱮᱱᱰ᱾ ᱟᱨ ᱡᱩᱫᱤ ᱟᱢᱟᱜ ᱟᱱᱫᱟᱨ ᱨᱮ, ᱟᱢ ᱵᱷᱤᱛᱤᱨ ᱨᱮ ᱢᱤᱫ ᱫᱷᱟᱣ ᱠᱚᱱᱯᱷᱤᱰᱮᱱᱴ ᱦᱮᱡ ᱮᱱᱟ ᱯᱷᱨᱮᱱᱰ, ᱚᱠᱟ ᱡᱤᱱᱤᱥᱮᱢ ᱢᱮᱱ ᱠᱟᱫᱟᱧ ᱧᱟᱢᱟ, ᱛᱚ ᱟᱥᱟ ᱛᱟᱦᱮᱱᱟ ᱡᱟᱹᱥᱛᱤ ᱥᱮ ᱡᱟᱹᱥᱛᱤ ᱡᱮ ᱠᱚᱱᱯᱷᱤᱰᱮᱱᱴ ᱟᱢᱟᱜ ᱢᱮᱱᱟᱜ ᱠᱷᱟᱹᱛᱤᱨ ᱛᱮ ᱟᱢ ᱠᱤᱱᱛᱩ ᱚᱱᱟ ᱡᱤᱱᱤᱥᱮᱢ ᱦᱟᱥᱤᱞ ᱫᱟᱲᱮᱭᱟᱜᱼᱟ᱾ ᱦᱮᱸ ᱯᱷᱨᱮᱱᱰ, ᱥᱮᱢ ᱠᱷᱟᱹᱞᱤ ᱢᱤᱫᱴᱮᱡ ᱯᱞᱮ ᱟᱠᱟᱨ ᱛᱮᱧ ᱞᱟᱹᱭ ᱠᱮᱫᱟ, ᱥᱮᱢ ᱫᱩᱱᱤᱭᱟᱹ ᱨᱮᱱᱟᱜ ᱦᱟᱨ ᱦᱤᱥᱥᱟ, ᱦᱟᱨ ᱡᱤᱱᱤᱥ ᱟᱢ ᱟᱱᱫᱟᱨ ᱨᱮ ᱡᱩᱫᱤ ᱠᱚᱱᱯᱷᱤᱰᱮᱱᱴ ᱦᱤᱡᱩᱜᱼᱟ ᱯᱷᱨᱮᱱᱰ, ᱟᱢ ᱪᱟᱦᱮ ᱥᱤᱝᱜᱟᱨ ᱠᱟᱱᱟᱢ, ᱪᱟᱦᱮ ᱥᱤᱝᱜᱟᱨ ᱦᱩᱭᱩᱜ ᱮᱢ ᱜᱚᱴᱟᱣ ᱠᱟᱫᱟ, ᱪᱟᱦᱮ ᱢᱤᱫᱴᱮᱱ ᱨᱟᱭᱴᱟᱨ ᱠᱟᱱᱟᱢ, ᱪᱟᱦᱮ ᱨᱟᱭᱴᱟᱨ ᱦᱩᱭᱩᱜ ᱮᱢ ᱜᱚᱴᱟᱣ ᱠᱟᱫᱟ, ᱪᱟᱦᱮ ᱢᱤᱫᱴᱮᱱ ᱰᱮᱱᱥᱟᱨ ᱠᱟᱱᱟᱢ, ᱰᱮᱱᱥᱟᱨ ᱦᱩᱭᱩᱜ ᱮᱢ ᱜᱚᱴᱟᱣ ᱠᱟᱫᱟ, ᱪᱟᱦᱮ ᱢᱤᱫᱴᱮᱱ ᱴᱨᱮᱱᱟᱨ ᱠᱟᱱᱟᱢ, ᱴᱨᱮᱱᱟᱨ ᱦᱩᱭᱩᱜ ᱮᱢ ᱜᱚᱴᱟᱣ ᱠᱟᱫᱟ, ᱪᱟᱦᱮ ᱢᱤᱫᱴᱮᱱ ᱵᱤᱡᱽᱱᱮᱥᱢᱮᱱ ᱠᱟᱱᱟᱢ, ᱪᱟᱦᱮ ᱢᱤᱫᱴᱮᱱ ᱡᱟᱦᱟᱱᱟᱜ ᱠᱟᱱᱟᱢ, ᱴᱤᱪᱟᱨ ᱠᱟᱱᱟᱢ, ᱠᱩᱪ ᱵᱷᱤ ᱡᱟᱦᱟᱱᱟᱜ ᱠᱟᱱ ᱜᱮᱭᱟᱢ, ᱛᱚ ᱯᱷᱨᱮᱱᱰ, ᱟᱢᱟᱜ ᱟᱱᱫᱟᱨ ᱨᱮ ᱢᱤᱫᱴᱮᱱ ᱡᱩᱫᱤ ᱡᱩᱱᱩᱱ ᱦᱤᱡᱩᱜᱼᱟ, ᱟᱢᱟᱜ ᱟᱱᱫᱟᱨ ᱨᱮ ᱢᱤᱫᱴᱮᱱ ᱡᱩᱫᱤ ᱛᱷᱤᱝᱠᱤᱝ ᱦᱤᱡᱩᱜᱼᱟ, ᱡᱮᱴᱟ ᱥᱴᱨᱚᱝᱞᱤ ᱡᱟᱦᱟᱸ ᱡᱤᱱᱤᱥᱤᱧ ᱠᱚᱨᱟᱣᱟ, ᱠᱚᱨᱟᱣ ᱠᱟᱛᱮᱧ ᱩᱫᱩᱜᱟ, ᱯᱨᱚᱢᱟᱱ ᱠᱟᱛᱮᱧ ᱩᱫᱩᱜᱟ, ᱱᱚᱜᱼᱚᱭ ᱡᱮ ᱯᱷᱨᱮᱱᱰ ᱢᱤᱫᱴᱮᱱ ᱡᱤᱱᱤᱥ ᱯᱨᱚᱢᱟᱱ ᱠᱟᱛᱮᱧ ᱩᱫᱩᱜᱟ, ᱱᱤᱭᱟᱹ ᱜᱮ ᱦᱩᱭᱩᱜ ᱠᱟᱱᱟ ᱟᱢᱟᱜ ᱠᱚᱱᱯᱷᱤᱰᱮᱱᱴ᱾ ᱯᱷᱨᱮᱱᱰ, ᱚᱨᱛᱷᱟᱛ ᱠᱚᱱᱯᱷᱤᱰᱮᱱᱴ ᱱᱤᱠᱟ ᱞᱮᱠᱟᱭ ᱠᱟᱹᱢᱤᱭᱟ᱾ ᱮᱵᱚᱝ ᱠᱚᱱᱯᱷᱤᱰᱮᱱᱴ ᱡᱩᱫᱤ ᱛᱟᱦᱮᱱ ᱠᱷᱟᱡ ᱟᱢᱟᱜ, ᱚᱠᱟ ᱡᱤᱱᱤᱥ ᱢᱚᱱᱮ ᱦᱩᱭᱩᱜᱼᱟ ᱡᱮ ᱫᱩᱱᱤᱭᱟᱹ ᱨᱮᱱ ᱦᱚᱲ ᱠᱚ ᱢᱮᱱᱟ ᱡᱮ ᱱᱤᱭᱟᱹ ᱡᱤᱱᱤᱥ ᱦᱟᱥᱤᱞ ᱵᱟᱝ ᱦᱩᱭ ᱫᱟᱲᱮᱭᱟᱜᱼᱟ, ᱥᱳ ᱯᱷᱨᱮᱱᱰ, ᱚᱱᱟ ᱡᱤᱱᱤᱥ ᱟᱢ ᱤᱡᱤᱞᱤ ᱦᱟᱥᱤᱞᱟ᱾ ᱚᱨᱛᱷᱟᱛ ᱚᱱᱟ ᱞᱮᱵᱮᱞ ᱛᱮᱜᱮ ᱟᱢᱟᱜ ᱠᱚᱱᱯᱷᱤᱰᱮᱱᱴ ᱛᱚᱠᱷᱚᱱ ᱚᱴᱳᱢᱮᱴᱤᱠᱞᱤ ᱦᱩᱭᱩᱜᱼᱟ ᱯᱷᱨᱮᱱᱰ᱾ ᱥᱚᱵ ᱵᱚᱭᱦᱟ, ᱛᱮᱦᱮᱧ ᱟᱯᱮ ᱴᱷᱮᱱ ᱢᱤᱫᱴᱮᱱ ᱨᱤᱠᱩᱭᱮᱥᱴ ᱛᱟᱦᱮᱱ ᱠᱟᱱᱟ ᱡᱮ ᱦᱟᱨ ᱡᱤᱱᱤᱥ ᱡᱟ ᱵᱚᱱ ᱠᱚᱨᱟᱣᱟ, ᱡᱚᱛᱚ ᱦᱚᱲ ᱞᱟᱦᱟ ᱥᱮᱫ ᱞᱟᱦᱟ ᱨᱮᱱᱟᱜ ᱵᱚᱱ ᱜᱚᱴᱟᱭᱟ᱾ ᱯᱷᱟᱥᱴ, ᱦᱟᱨ ᱡᱤᱱᱤᱥ ᱡᱚᱠᱷᱚᱱ ᱵᱚᱱ ᱠᱚᱨᱟᱣᱟ, ᱠᱚᱨᱟᱣ ᱠᱚᱨᱟᱣ ᱛᱩᱞᱩᱡ ᱵᱤᱪ ᱨᱮ ᱜᱮᱯ ᱵᱟᱵᱚᱱ ᱟᱹᱜᱩᱭᱟ᱾ ᱪᱮᱫ ᱞᱮᱠᱟ ᱜᱮᱯ? ᱡᱮ ᱦᱚᱭᱛᱳ ᱠᱚᱨᱟᱣ ᱫᱟᱵᱚᱱ, ᱯᱷᱟᱥᱴ ᱨᱮ ᱡᱚᱠᱷᱚᱱ ᱡᱟᱦᱟᱱ ᱡᱤᱱᱤᱥ ᱵᱚᱱ ᱠᱚᱨᱟᱣ ᱞᱟᱹᱜᱤᱫᱚᱜ ᱠᱟᱱᱟ, ᱚᱱᱟ ᱠᱚᱨᱟᱣ ᱞᱟᱦᱟᱨᱮ ᱦᱚᱭᱛᱳ ᱟᱹᱰᱤ ᱢᱚᱡᱽ ᱠᱚᱱᱯᱷᱤᱰᱮᱱᱴᱞᱤ ᱵᱚᱱ ᱛᱟᱦᱮᱱ ᱠᱟᱱᱟ ᱡᱮ ᱤᱧ ᱠᱚᱨᱟᱣ ᱜᱮᱭᱟ, ᱵᱟᱴ ᱵᱤᱪ ᱨᱮ ᱠᱚᱨᱟᱣ ᱠᱚᱨᱟᱣ ᱛᱩᱞᱩᱡ ᱠᱤᱪᱷᱩ ᱫᱤᱱ ᱯᱚᱨ ᱚᱱᱟ ᱠᱚᱱᱯᱷᱤᱰᱮᱱᱴ ᱟᱫᱚᱜ ᱠᱟᱱᱟ᱾ ᱦᱮᱸ ᱯᱷᱨᱮᱱᱰ, ᱚᱨᱛᱷᱟᱛ ᱟᱢᱟᱜ ᱡᱤᱱᱤᱥ ᱚᱠᱟᱢ ᱠᱚᱨᱟᱣᱮᱫ ᱠᱟᱱ ᱛᱟᱦᱮᱱᱟ, ᱚᱱᱟ ᱠᱚᱨᱟᱣ ᱨᱮ ᱢᱤᱫᱴᱮᱱ ᱵᱨᱮᱠ ᱮᱢ ᱟᱹᱜᱩ ᱠᱮᱫᱟ᱾ ᱦᱮᱸ ᱯᱷᱨᱮᱱᱰ, ᱚᱨᱛᱷᱟᱛ ᱡᱚᱠᱷᱚᱱ ᱜᱮ ᱟᱢ ᱵᱨᱮᱠ ᱮᱢ ᱟᱹᱜᱩᱭᱟ, ᱵᱩᱡᱷᱟᱹᱣ ᱢᱮ ᱤᱧᱟᱹᱜ ᱠᱚᱱᱯᱷᱤᱰᱮᱱᱴ ᱠᱚᱢ ᱮᱱ ᱛᱤᱧᱟᱹ᱾ ᱟᱨ ᱟᱢᱟᱜ ᱡᱚᱠᱷᱚᱱ ᱠᱚᱱᱯᱷᱤᱰᱮᱱᱴ ᱱᱤᱭᱟᱹ ᱠᱚᱢ ᱮᱱ ᱛᱟᱢᱟ, ᱛᱚᱠᱷᱚᱱ ᱜᱮ ᱠᱤᱱᱛᱩ ᱟᱢ ᱚᱠᱟ ᱡᱤᱱᱤᱥᱮᱢ ᱢᱮᱱ ᱞᱮᱫᱟ, ᱚᱸᱰᱮ ᱠᱷᱚᱱ ᱠᱤᱱᱛᱩ ᱵᱟᱹᱭ ᱵᱟᱹᱭ ᱛᱮᱢ ᱯᱷᱮᱞᱤᱭᱟᱨᱚᱜᱼᱟ᱾ ᱚᱨᱛᱷᱟᱛ ᱵᱟᱹᱭ ᱵᱟᱹᱭ ᱛᱮ ᱚᱱᱟ ᱡᱤᱱᱤᱥ ᱠᱷᱚᱱ ᱟᱹᱰᱤ ᱥᱟᱺᱜᱤᱧ ᱮᱢ ᱪᱟᱞᱟᱜᱼᱟ ᱯᱷᱨᱮᱱᱰ᱾ ᱥᱳ ᱯᱷᱨᱮᱱᱰ, ᱦᱟᱨ ᱦᱤᱥᱥᱟ ᱨᱮ, ᱦᱟᱨ ᱡᱤᱱᱤᱥ ᱨᱮ ᱡᱟᱦᱟᱸ ᱡᱤᱱᱤᱥ ᱮᱢ ᱢᱮᱱ ᱠᱟᱫᱟ, ᱟᱢ ᱠᱚᱱᱯᱷᱤᱰᱮᱱᱴ ᱟᱹᱜᱩᱭ ᱛᱟᱢ᱾ ᱯᱷᱟᱥᱴ, ᱦᱟᱨ ᱡᱤᱱᱤᱥ ᱨᱮ, ᱫᱩᱱᱤᱭᱟᱹ ᱨᱮᱱᱟᱜ ᱡᱟᱦᱟᱸ ᱡᱤᱱᱤᱥ ᱜᱮ ᱠᱚᱨᱟᱣᱟ ᱥᱮ ᱡᱟᱦᱟᱸᱭ ᱜᱮ ᱡᱟᱦᱟᱸ ᱡᱤᱱᱤᱥᱮ ᱠᱚᱨᱟᱣᱟ, ᱡᱚᱛᱚᱠᱷᱚᱱ ᱯᱚᱨᱡᱚᱱᱛᱚ ᱠᱚᱱᱯᱷᱤᱰᱮᱱᱴ ᱵᱟᱭ ᱟᱹᱜᱩᱭᱟ ᱯᱷᱟᱥᱴ, ᱱᱤᱭᱟᱹ ᱠᱚᱱᱯᱷᱤᱰᱮᱱᱴ ᱡᱚᱛᱚᱠᱷᱚᱱ ᱯᱚᱨᱡᱚᱱᱛᱚ ᱠᱚᱱᱴᱤᱱᱤᱭᱩ ᱟᱭᱟᱜ ᱵᱟᱭ ᱠᱚᱨᱟᱣ ᱤᱫᱤ ᱫᱟᱲᱮᱭᱟᱜᱼᱟ, ᱠᱚᱱᱴᱤᱱᱤᱭᱩ ᱨᱮ ᱵᱟᱭ ᱫᱚᱦᱚ ᱫᱟᱲᱮᱭᱟᱜᱼᱟ ᱱᱤᱭᱟᱹ ᱠᱚᱱᱯᱷᱤᱰᱮᱱᱴ, ᱚᱨᱛᱷᱟᱛ ᱚᱴᱳᱢᱮᱴᱤᱠ ᱟᱡ ᱱᱤᱡᱮ ᱛᱮ ᱱᱤᱡᱮ ᱵᱟᱭ ᱢᱳᱴᱤᱵᱷᱮᱴ ᱫᱟᱲᱮᱭᱟᱜᱼᱟ, ᱛᱚᱛᱚᱠᱷᱚᱱ ᱯᱚᱨᱡᱚᱱᱛᱚ ᱠᱚᱱᱯᱷᱤᱰᱮᱱᱴ ᱵᱟᱝ ᱦᱤᱡᱩᱜ ᱛᱟᱭᱟ᱾ ᱚᱨᱛᱷᱟᱛ ᱡᱚᱛᱚᱠᱷᱚᱱ ᱯᱚᱨᱡᱚᱱᱛᱚ ᱟᱡ ᱱᱤᱡᱮ ᱜᱮ ᱱᱤᱡᱮ ᱢᱳᱴᱤᱵᱷᱮᱴ ᱠᱚᱱᱴᱤᱱᱤᱭᱩ ᱤᱫᱤ ᱫᱟᱲᱮᱭᱟᱜᱼᱟ, ᱱᱤᱡᱮ ᱛᱮ ᱱᱤᱡᱮ ᱢᱳᱴᱤᱵᱷᱮᱴ ᱮ ᱮᱢ ᱫᱟᱲᱮᱭᱟᱜᱼᱟ, ᱩᱱᱤᱭᱟᱜ ᱟᱱᱫᱟᱨ ᱨᱮ ᱟᱱᱫᱟᱨ ᱠᱚᱱᱯᱷᱤᱰᱮᱱᱴ ᱛᱟᱦᱮᱱᱟ᱾ ᱟᱨ ᱡᱚᱠᱷᱚᱱ ᱜᱮ ᱟᱭᱟᱜ ᱢᱳᱴᱤᱵᱷᱮᱴ ᱠᱚᱢᱚᱜ ᱛᱟᱭᱟ, ᱛᱚᱠᱷᱚᱱ ᱟᱭᱟᱜ ᱠᱚᱱᱯᱷᱤᱰᱮᱱᱴ ᱦᱚᱸ ᱞᱳᱜ ᱛᱟᱭᱟ᱾ ᱥᱳ ᱯᱷᱨᱮᱱᱰ, ᱢᱳᱴᱤᱵᱷᱮᱴ ᱮᱠᱫᱚᱢ ᱜᱮ ᱫᱚᱨᱠᱟᱨ ᱜᱮᱭᱟ ᱥᱮᱞᱯᱷ ᱠᱚᱱᱯᱷᱤᱰᱮᱱᱴ ᱞᱟᱹᱜᱤᱫ ᱛᱮ᱾ ᱥᱳ ᱯᱷᱨᱮᱱᱰ, ᱱᱤᱭᱟᱹ ᱠᱚᱱᱯᱷᱤᱰᱮᱱᱴ ᱦᱟᱨ ᱦᱤᱥᱥᱟ ᱫᱩᱱᱤᱭᱟᱹ ᱨᱮᱱᱟᱜ ᱦᱟᱨ ᱥᱟᱠᱥᱮᱥᱯᱷᱩᱞ ᱞᱟᱭᱤᱯᱷ ᱨᱮᱱᱟᱜ ᱡᱟᱨᱱᱤ ᱨᱮ ᱱᱤᱭᱟᱹ ᱠᱚᱱᱯᱷᱤᱰᱮᱱᱴ ᱟᱹᱰᱤ ᱜᱮ ᱫᱚᱨᱠᱟᱨ ᱜᱮᱭᱟ᱾ ᱤᱱᱟᱹ ᱥᱟᱶᱛᱮ ᱡᱮᱥᱮᱧ ᱢᱮᱱ ᱠᱮᱫᱟ ᱡᱮ ᱢᱳᱴᱤᱵᱷᱮᱥᱚᱱ ᱮᱠᱫᱚᱢ ᱜᱮ ᱫᱚᱨᱠᱟᱨ ᱜᱮᱭᱟ, ᱚᱱᱟ ᱥᱚᱸᱜᱮ ᱛᱮ ᱟᱨᱚ ᱠᱤᱪᱷᱩ ᱵᱟᱲᱟᱭ ᱫᱚᱨᱠᱟᱨ ᱠᱟᱱᱟ, ᱡᱮᱥᱮ ᱱᱚᱞᱮᱡᱽ, ᱥᱮ ᱱᱚᱞᱮᱡᱽ ᱟᱨᱦᱚᱸ ᱪᱤᱠᱟᱹᱛᱤᱧ ᱜᱨᱳᱭᱟ, ᱥᱮ ᱟᱨᱦᱚᱸ ᱱᱤᱭᱟᱹ ᱤᱧᱟᱹᱜ ᱞᱚᱠᱥᱚ ᱨᱮ ᱪᱤᱠᱟᱹᱛᱤᱧ ᱯᱳᱸᱪᱷᱟᱜᱼᱟ, ᱪᱤᱠᱟᱹᱛᱤᱧ ᱪᱟᱞᱟᱜᱼᱟ, ᱱᱤᱭᱟᱹ ᱞᱮᱵᱮᱞ ᱨᱮᱱᱟᱜ ᱠᱚᱱᱯᱷᱤᱰᱮᱱᱴ ᱚᱠᱟ ᱠᱷᱚᱱᱤᱧ ᱧᱟᱢᱟ, ᱱᱤᱭᱟᱹ ᱠᱚ ᱞᱮᱵᱮᱞ ᱨᱮᱱᱟᱜ ᱱᱚᱞᱮᱡᱽ ᱠᱤᱱᱛᱩ ᱯᱷᱨᱮᱱᱰ ᱦᱟᱛᱟᱣ ᱤᱫᱤ ᱠᱚᱱᱴᱤᱱᱤᱭᱩ ᱫᱚᱨᱠᱟᱨ᱾ ᱥᱳ ᱯᱷᱨᱮᱱᱰ, ᱛᱮᱦᱮᱧ ᱫᱮᱞᱟ ᱱᱤᱱᱟᱹᱜ ᱜᱤᱧ ᱰᱤᱥᱠᱟᱥᱟ᱾ ᱛᱚ ᱱᱮᱠᱥᱴ ᱟᱵᱟᱨ ᱵᱷᱤᱰᱤᱭᱳ ᱵᱚᱱ ᱧᱮᱞᱟ᱾ ᱛᱚ ᱱᱚᱝᱠᱟ ᱜᱮ ᱟᱨᱦᱚᱸ ᱵᱷᱟᱜᱮ ᱥᱮ ᱵᱷᱟᱜᱮ ᱵᱷᱤᱰᱤᱭᱳᱧ ᱟᱹᱜᱩᱭᱟ᱾ ᱟᱯᱮ ᱞᱟᱹᱜᱤᱫ ᱠᱩᱨᱩᱢᱩᱴᱩ ᱨᱮ ᱢᱤᱱᱟᱹᱧ ᱠᱟᱫᱤᱧᱟ, ᱟᱵᱚ ᱥᱟᱱᱛᱟᱲ ᱦᱚᱯᱚᱱ ᱞᱟᱹᱜᱤᱫ ᱠᱩᱨᱩᱢᱩᱴᱩ ᱨᱮ ᱢᱤᱱᱟᱹᱧ ᱠᱟᱫᱤᱧᱟ᱾ ᱛᱚ ᱫᱮᱞᱟ ᱟᱹᱰᱤ ᱩᱥᱟᱹᱨᱟ ᱱᱮᱠᱥᱴ ᱵᱷᱤᱰᱤᱭᱳ ᱨᱮᱱᱟᱜ ᱯᱷᱚᱞᱳ ᱨᱮ ᱛᱟᱦᱮᱱ ᱯᱮ, ᱣᱟᱪ ᱨᱮ ᱛᱟᱦᱮᱱ ᱯᱮ, ᱣᱮᱴᱤᱝ ᱨᱮ ᱛᱟᱦᱮᱱ ᱯᱮ᱾ ᱟᱨ ᱢᱤᱫᱴᱮᱡ ᱠᱟᱛᱷᱟ ᱯᱷᱨᱮᱱᱰ, ᱡᱩᱫᱤ ᱵᱷᱤᱰᱤᱭᱳ ᱢᱚᱡᱽ ᱯᱮ ᱟᱹᱭᱠᱟᱹᱣᱟ, ᱛᱟᱦᱚᱞᱮ ᱚᱵᱚᱥᱥᱳᱭ ᱞᱟᱭᱤᱠ ᱯᱮ᱾ ᱞᱟᱭᱤᱠ ᱨᱮ ᱪᱮᱫ ᱪᱤᱠᱟᱹᱜᱼᱟ ᱯᱷᱨᱮᱱᱰ, ᱤᱧ ᱠᱚᱱᱯᱷᱤᱰᱮᱱᱴ ᱤᱧ ᱟᱹᱭᱠᱟᱹᱣᱟ ᱤᱧᱦᱚᱸ, ᱡᱮᱴᱟ ᱡᱮ ᱡᱤᱱᱤᱥ ᱤᱧ ᱢᱮᱱᱫᱟ, ᱡᱮ ᱠᱚᱱᱯᱷᱤᱰᱮᱱᱴ ᱚᱴᱳᱢᱮᱴᱤᱠ ᱤᱧᱟᱹᱜ ᱦᱚᱸ ᱦᱤᱡᱩᱜ ᱛᱤᱧᱟᱹ, ᱡᱮ ᱟᱨᱦᱚᱸ ᱠᱚᱱᱴᱤᱱᱤᱭᱩ ᱵᱷᱤᱰᱤᱭᱳᱧ ᱮᱢ ᱫᱟᱲᱮᱭᱟᱯᱮᱭᱟ᱾ ᱟᱨ ᱡᱩᱫᱤ ᱡᱟᱦᱟᱱᱟᱜ ᱢᱮᱱ ᱨᱮᱱᱟᱜ ᱢᱮᱱᱟᱜᱼᱟ, ᱛᱟᱦᱚᱞᱮ ᱚᱵᱚᱥᱥᱳᱭ ᱟᱯᱮ ᱠᱚᱢᱮᱱᱴ ᱠᱟᱛᱮ ᱤᱢᱟᱹᱧ ᱯᱮ, ᱠᱚᱢᱮᱱᱴ ᱵᱚᱠᱥ ᱨᱮ ᱪᱟᱞᱟᱣ ᱠᱟᱛᱮ᱾ ᱟᱨ ᱱᱤᱭᱟᱹ ᱵᱷᱤᱰᱤᱭᱳ ᱚᱵᱚᱥᱥᱳᱭ ᱥᱟᱵᱥᱠᱨᱟᱭᱤᱵ ᱛᱟᱵᱚᱱ ᱯᱮ ᱯᱷᱨᱮᱱᱰ᱾ ᱟᱯᱮᱭᱟᱜ ᱢᱤᱫᱴᱮᱡ ᱥᱟᱵᱥᱠᱨᱟᱭᱤᱵ ᱜᱮ ᱤᱧᱟᱹᱜ ᱜᱚᱲᱚ, ᱤᱧ ᱜᱚᱲᱚ ᱤᱢᱟᱹᱧᱟ᱾ ᱚᱨᱛᱷᱟᱛ ᱤᱧ ᱞᱟᱦᱟ ᱥᱮᱫ ᱞᱟᱦᱟ ᱨᱮᱱᱟᱜ ᱥᱮ ᱟᱵᱚ ᱥᱟᱱᱛᱟᱲ ᱦᱚᱯᱚᱱ ᱟᱨᱦᱚᱸ ᱟᱭᱢᱟ ᱠᱤᱪᱷᱩ ᱡᱤᱱᱤᱥ ᱵᱩᱡᱷᱟᱹᱣ ᱦᱚᱪᱚ ᱨᱮᱱᱟᱜ ᱤᱧ ᱢᱤᱫᱴᱮᱡ ᱥᱟᱦᱚᱥ ᱤᱧ ᱧᱟᱢᱟ, ᱤᱧ ᱢᱤᱫᱴᱮᱡ ᱜᱚᱲᱚᱧ ᱧᱟᱢᱟ᱾ ᱱᱤᱭᱟᱹ ᱟᱯᱮ ᱠᱚ, ᱟᱢᱟᱜ ᱢᱤᱫᱴᱮᱱ ᱱᱤᱭᱟᱹ ᱠᱞᱤᱠ ᱜᱮ᱾ ᱟᱨ ᱥᱚᱸᱜᱮ ᱛᱮ ᱵᱮᱞ ᱟᱭᱠᱚᱱ ᱚᱱ ᱠᱟᱛᱮ ᱫᱚᱦᱚ ᱠᱟᱢ, ᱛᱟᱠᱤ ᱟᱨᱦᱚᱸ ᱠᱚᱱᱴᱤᱱᱤᱭᱩ ᱵᱷᱤᱰᱤᱭᱳ ᱧᱟᱢ ᱤᱫᱤ ᱡᱚᱛᱚ ᱠᱷᱚᱡ ᱞᱟᱦᱟ ᱥᱮ ᱞᱟᱦᱟ ᱨᱮ᱾ ᱥᱳ ᱯᱷᱨᱮᱱᱰ, ᱫᱮᱞᱟ ᱛᱤᱦᱤᱧ ᱫᱚ ᱡᱚᱦᱟᱨ ᱜᱮ, ᱫᱮᱞᱟ ᱯᱷᱤᱨ ᱱᱮᱠᱥᱴ ᱵᱷᱤᱰᱤᱭᱳ ᱨᱮ᱾